ᱡᱚᱦᱟᱨ, ᱤᱧ ᱠᱩᱱᱟᱹᱢᱤ ᱥᱚᱨᱮᱱ, ᱴᱨᱟᱭᱤᱵᱽ ᱴᱤᱵᱷᱤ ᱨᱮᱱᱟᱜ ᱵᱟᱹᱥᱤᱭᱟᱹᱢ ᱵᱮᱣᱨᱟ ᱠᱷᱚᱵᱚᱨ ᱟᱠᱷᱲᱟ ᱨᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ, ᱥᱟᱶᱛᱮ ᱥᱟᱹᱜᱩᱱ ᱥᱮᱛᱟᱜ᱾ ᱯᱩᱭᱞᱩ ᱨᱮᱵᱚᱱ ᱧᱮᱞᱟ ᱛᱮᱦᱮᱧᱟᱜ ᱠᱷᱚᱵᱚᱨ ᱠᱚᱨᱮᱱᱟᱜ ᱯᱷᱮᱰᱟᱛ ᱠᱷᱚᱵᱚᱨ ᱠᱚ᱾ ᱜᱩᱡᱽᱨᱟᱴ ᱟᱦᱢᱮᱫᱟᱵᱟᱫᱽ ᱥᱟᱭᱮᱱᱥ ᱥᱤᱴᱤ ᱨᱮ ᱨᱳᱵᱳᱴᱤᱠᱥ ᱜᱮᱞᱟᱨᱤ ᱟᱨ ᱱᱮᱪᱟᱨ ᱯᱟᱨᱠ ᱮ ᱩᱰᱷᱟᱹᱣ ᱥᱟᱹᱜᱩᱱᱟ ᱯᱤᱮᱢ ᱱᱚᱨᱮᱱᱫᱨᱚ ᱢᱳᱫᱤ ᱛᱮᱦᱮᱧ 4:30 ᱵᱟᱡᱟᱜ ᱚᱠᱛᱚ᱾ ᱠᱳᱨᱳᱱᱟ ᱟᱡᱟᱨ ᱨᱮᱱᱟᱜ ᱠᱷᱚᱵᱚᱨ ᱦᱟᱛᱟᱣ ᱞᱟᱹᱜᱤᱫ ᱛᱮᱦᱮᱧ ᱯᱤᱮᱢ ᱱᱚᱨᱮᱱᱫᱨᱚ ᱢᱳᱫᱤ ᱛᱩᱨᱩᱭ ᱜᱚᱴᱟᱝ ᱯᱚᱱᱚᱛ ᱨᱮᱱ ᱥᱤᱮᱢ ᱠᱚ ᱥᱟᱶ ᱵᱷᱟᱨᱪᱩᱣᱟᱞ ᱢᱤᱴᱤᱝ ᱟᱭ᱾ ᱢᱚᱢᱚᱛᱟ ᱵᱟᱱᱟᱨᱡᱤ ᱥᱚᱝᱥᱚᱫ ᱢᱚᱱᱛᱷᱚᱱ ᱥᱚᱛᱨᱚ ᱠᱟᱹᱢᱤ ᱦᱚᱨᱟ ᱪᱟᱞᱟᱜ ᱚᱠᱛᱚ ᱫᱤᱞᱞᱤ ᱪᱟᱞᱟᱜ ᱟᱭ᱾ 25 ᱡᱩᱞᱟᱭ ᱦᱤᱞᱳᱜ ᱫᱤᱞᱞᱤ ᱨᱮ ᱠᱚᱝᱜᱨᱮᱥ ᱢᱩᱠᱷᱤᱭᱟᱹ ᱥᱳᱱᱤᱭᱟ ᱜᱟᱱᱫᱷᱤ ᱟᱨ ᱮᱱᱥᱤᱯᱤ ᱱᱮᱛᱟ ᱥᱚᱨᱚᱫ ᱯᱟᱣᱟᱨ ᱥᱟᱞᱟᱜ ᱦᱚᱸᱭ ᱧᱟᱯᱟᱢ ᱫᱟᱲᱮᱭᱟᱜᱼᱟ᱾ ᱰᱮᱢᱳᱠᱨᱮᱴᱤᱠ ᱫᱤᱥᱚᱢ ᱨᱮᱦᱚᱸ ᱛᱟᱞᱢᱟ ᱥᱚᱨᱠᱟᱨ ᱪᱟᱹᱥᱤ ᱠᱚᱣᱟᱜ ᱠᱟᱛᱷᱟ ᱵᱟᱭ ᱟᱸᱡᱚᱢ ᱮᱫᱟ, ᱞᱟᱹᱭ ᱠᱮᱫᱟᱭ ᱨᱟᱠᱮᱥ ᱴᱤᱠᱟᱭᱮᱛ᱾ ᱢᱤᱫᱴᱟᱝ ᱯᱟᱠᱤᱥᱛᱟᱱᱤ ᱡᱟᱥᱩᱥ ᱠᱚ ᱮᱨᱮᱥᱴ ᱟᱠᱟᱫᱮᱭᱟ ᱫᱤᱞᱞᱤ ᱠᱨᱟᱭᱤᱢ ᱵᱨᱟᱧᱪ᱾ ᱡᱟᱥᱩᱥ ᱫᱚ ᱤᱱᱰᱤᱭᱟᱱ ᱯᱷᱟᱹᱫ ᱠᱚᱣᱟᱜ ᱰᱚᱠᱩᱢᱮᱱᱴᱥ ᱯᱟᱠᱤᱥᱛᱟᱱ ᱵᱷᱮᱡᱟ ᱨᱮᱱᱟᱜ ᱛᱟᱠ ᱨᱮ ᱛᱟᱦᱮᱸ ᱠᱟᱱᱟ᱾ ᱱᱤᱛ ᱵᱚᱱ ᱧᱮᱞᱟ ᱱᱤᱛ ᱫᱷᱟᱹᱵᱤᱡ ᱛᱮ ᱦᱮᱡ ᱥᱮᱴᱮᱨ ᱟᱠᱟᱱ ᱛᱮᱦᱮᱧᱟᱜ ᱥᱟᱢᱮᱞᱟᱭ ᱠᱷᱚᱵᱚᱨ ᱠᱚ᱾ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ ᱛᱮᱦᱮᱧ ᱛᱟᱨᱟᱥᱤᱧ 4:30 ᱵᱟᱡᱟᱜ ᱚᱠᱛᱚ ᱵᱷᱤᱰᱤᱭᱳ ᱠᱚᱱᱯᱷᱟᱨᱮᱱᱥᱤᱝ ᱛᱟᱞᱟᱛᱮ ᱜᱩᱡᱽᱨᱟᱴ ᱟᱦᱢᱮᱫᱟᱵᱟᱫᱽ ᱥᱟᱭᱮᱱᱥ ᱥᱤᱴᱤ ᱨᱮ ᱨᱳᱵᱳᱴᱤᱠᱥ ᱜᱮᱞᱟᱨᱤ ᱟᱨ ᱱᱮᱪᱟᱨ ᱯᱟᱨᱠ ᱮ ᱩᱰᱷᱟᱹᱣ ᱥᱟᱹᱜᱩᱱᱟ᱾ ᱥᱟᱶᱛᱮ ᱜᱩᱡᱽᱨᱟᱴ ᱨᱮ ᱨᱮᱞᱣᱮ ᱨᱮᱱᱟᱜ ᱟᱹᱰᱤ ᱜᱟᱱ ᱯᱨᱚᱡᱮᱠᱴᱥ ᱠᱚᱦᱚᱸᱭ ᱩᱰᱷᱟᱹᱣ ᱥᱟᱹᱜᱩᱱᱟ᱾ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ ᱛᱤᱦᱤᱧ ᱛᱟᱨᱟᱥᱤᱧ 4:30 ᱵᱟᱡᱟᱜ ᱚᱠᱛᱚ ᱵᱷᱤᱰᱤᱭᱳ ᱠᱚᱱᱯᱷᱟᱨᱮᱱᱥ ᱛᱟᱞᱟᱛᱮ ᱜᱩᱡᱽᱨᱟᱴ ᱨᱮᱞ ᱨᱮᱭᱟᱜ ᱟᱹᱰᱤ ᱞᱮᱠᱟᱱᱟᱜ ᱯᱨᱚᱡᱮᱠᱴ ᱮ ᱩᱰᱷᱟᱹᱣ ᱥᱟᱹᱜᱩᱱᱟᱭ᱾ ᱟᱨ ᱚᱱᱟ ᱠᱟᱹᱢᱤ ᱦᱚᱨᱟ ᱛᱩᱞᱩᱡ ᱛᱮᱜᱮ ᱜᱩᱡᱽᱨᱟᱴ ᱟᱦᱢᱮᱫᱟᱵᱟᱫᱽ ᱨᱮᱭᱟᱜ ᱜᱤᱫᱽᱨᱟᱹ ᱠᱚ ᱞᱟᱹᱜᱤᱫ ᱛᱮ ᱢᱤᱫ ᱥᱟᱭᱮᱱᱥ ᱥᱤᱴᱤ ᱠᱚ ᱛᱮᱭᱟᱨ ᱟᱠᱟᱫᱟ ᱟᱨ ᱚᱱᱟ ᱥᱟᱭᱮᱱᱥ ᱥᱤᱴᱤ ᱨᱮᱭᱟᱜ ᱮᱠᱳᱵᱮᱴᱤᱠᱥ ᱟᱨ ᱨᱳᱵᱳᱴᱤᱠᱥ ᱜᱮᱞᱟᱨᱤ ᱥᱟᱶᱛᱮ ᱱᱮᱪᱟᱨ ᱯᱟᱨᱠ ᱦᱚᱸᱭ ᱩᱰᱷᱟᱹᱣ ᱥᱟᱹᱜᱩᱱᱟᱭ᱾ ᱯᱤᱮᱢ ᱱᱚᱨᱮᱱᱫᱨᱚ ᱢᱳᱫᱤ ᱛᱤᱦᱤᱧ ᱱᱟᱣᱟ ᱛᱮ ᱛᱮᱭᱟᱨ ᱟᱠᱟᱱ ᱜᱟᱱᱫᱷᱤᱱᱚᱜᱚᱨ ᱨᱟᱡᱽᱫᱷᱟᱱᱤ ᱨᱮᱞᱣᱮ ᱥᱴᱮᱥᱚᱱ ᱥᱟᱶᱛᱮ ᱚᱸᱰᱮ ᱠᱷᱚᱱᱟᱜ ᱜᱩᱱᱩᱨᱚᱜ ᱜᱟᱱᱫᱷᱤᱱᱚᱜᱚᱨ ᱨᱟᱡᱽᱫᱷᱟᱱᱤ ᱵᱟᱨᱟᱱᱟᱥᱤ ᱥᱩᱯᱟᱨ ᱮᱠᱥᱯᱨᱮᱥ ᱟᱨ ᱜᱟᱱᱫᱷᱤᱱᱚᱜᱚᱨ ᱨᱟᱡᱽᱫᱷᱟᱱᱤ ᱣᱮᱨᱛᱷᱟ ᱛᱟᱞᱟᱨᱮ ᱜᱷᱩᱱᱩᱨᱚᱜ ᱵᱟᱨᱭᱟ ᱴᱨᱮᱱ ᱦᱚᱸᱭ ᱩᱰᱟᱹ ᱥᱟᱹᱜᱩᱱᱟᱭ᱾ ᱜᱟᱱᱫᱷᱤᱱᱚᱜᱚᱨ ᱨᱮᱞᱣᱮ ᱥᱴᱮᱥᱚᱱ ᱵᱮᱱᱟᱣ ᱨᱮ 71 ᱠᱳᱴᱤ ᱴᱟᱠᱟ ᱨᱮᱭᱟᱜ ᱠᱷᱚᱨᱪᱟ ᱦᱩᱭ ᱟᱠᱟᱱᱟ᱾ ᱚᱱᱟ ᱥᱴᱮᱥᱚᱱ ᱵᱷᱤᱛᱨᱤ ᱨᱮ ᱮᱭᱟᱨᱯᱳᱨᱴ ᱞᱮᱠᱟᱱᱟᱜ ᱥᱟᱱᱟᱢᱟᱜ ᱥᱩᱵᱤᱫᱷᱟ ᱯᱮᱥᱮᱧᱡᱟᱨ ᱠᱚ ᱧᱟᱢ ᱫᱟᱲᱮᱭᱟᱜᱼᱟ᱾ ᱚᱱᱟ ᱥᱴᱮᱥᱚᱱ ᱨᱮ ᱵᱩᱠᱤᱝ ᱠᱟᱣᱩᱱᱴᱟᱨ, ᱨᱮᱯ ᱞᱤᱯᱷᱴ ᱟᱨᱦᱚᱸ ᱮᱢᱟᱱ ᱠᱚᱠᱚ ᱛᱮᱭᱟᱨ ᱟᱠᱟᱫᱟ᱾ ᱱᱚᱣᱟ ᱠᱚ ᱥᱴᱮᱥᱚᱱ ᱛᱟᱞᱟᱨᱮ 10 ᱜᱚᱴᱟᱝ ᱥᱴᱮᱥᱚᱱ ᱢᱮᱱᱟᱜ ᱟᱠᱟᱫᱟ᱾ ᱚᱱᱟ ᱠᱚ ᱢᱩᱫᱽᱨᱮ ᱯᱩᱱᱭᱟ ᱥᱴᱮᱥᱚᱱ ᱱᱟᱣᱟ ᱠᱚᱛᱮ ᱠᱚ ᱛᱮᱭᱟᱨ ᱟᱠᱟᱫᱟ, ᱵᱤᱥᱮᱱ ᱱᱚᱜᱚᱨ, ᱢᱟᱱᱰᱟᱨ ᱱᱚᱜᱚᱨ, ᱠᱷᱮᱨᱩᱞ ᱟᱨ ᱣᱟᱨᱮᱛᱷᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱯᱤᱮᱢ ᱱᱚᱨᱮᱱᱫᱨᱚ ᱢᱳᱫᱤ ᱦᱚᱞᱟ ᱵᱟᱨᱟᱱᱟᱥᱤ ᱠᱷᱚᱱ ᱫᱤᱞᱞᱤ ᱛᱮ ᱨᱩᱣᱟᱹᱲ ᱮᱱᱟᱭ ᱟᱨ ᱤᱱᱟᱹ ᱛᱟᱭᱚᱢ ᱫᱤᱞᱞᱤ ᱨᱮ ᱨᱟᱥᱴᱨᱚᱯᱚᱛᱤ ᱥᱟᱶ ᱦᱚᱸᱭ ᱧᱟᱯᱟᱢ ᱞᱮᱱᱟ ᱟᱨ ᱟᱹᱰᱤ ᱞᱮᱠᱟᱱᱟᱜ ᱠᱟᱛᱷᱟ ᱠᱚ ᱤᱫᱤ ᱠᱟᱛᱮ ᱠᱤᱱ ᱜᱟᱞᱚᱪ ᱠᱮᱫᱟ᱾ ᱫᱟᱨᱟᱭ ᱠᱟᱱ 19 ᱡᱩᱞᱟᱭ ᱠᱷᱚᱱ ᱥᱚᱝᱥᱚᱫ ᱢᱚᱱᱥᱚᱱ ᱥᱚᱛᱨᱚ ᱠᱟᱹᱢᱤ ᱦᱚᱨᱟ ᱮᱛᱚᱦᱚᱵᱚᱜ ᱞᱟᱹᱜᱤᱫ᱾ ᱚᱱᱟ ᱢᱟᱲᱟᱝ ᱨᱮᱜᱮ ᱫᱤᱥᱚᱢ ᱨᱮᱱ ᱯᱨᱚᱫᱷᱟᱱ ᱢᱚᱱᱛᱨᱤ ᱟᱨ ᱨᱟᱥᱴᱨᱚᱯᱚᱛᱤᱭᱟᱜ ᱫᱩᱯᱲᱩᱵ ᱧᱮᱞ ᱧᱟᱢ ᱮᱱᱟ᱾ ᱵᱟᱰᱟᱭ ᱛᱮᱱᱟᱜ ᱠᱟᱛᱷᱟ, ᱦᱚᱞᱟ ᱯᱤᱮᱢ ᱢᱳᱫᱤ ᱵᱟᱨᱟᱱᱟᱥᱤ ᱨᱮᱱ ᱦᱚᱲ ᱠᱚ ᱞᱟᱹᱜᱤᱫ 1500 ᱠᱳᱴᱤ ᱴᱟᱠᱟ ᱨᱮᱱᱟᱜ ᱯᱨᱚᱡᱮᱠᱴ ᱮ ᱩᱰᱷᱟᱹᱣ ᱞᱮᱫᱟ᱾ ᱟᱨ ᱯᱨᱚᱡᱮᱠᱴ ᱠᱚᱫᱚ ᱦᱩᱭᱩᱜ ᱠᱟᱱᱟ ᱜᱚᱰᱳᱞᱤᱭᱟ ᱨᱮ ᱢᱟᱞᱴᱤ ᱞᱮᱵᱮᱞ ᱨᱮᱱᱟᱜ ᱯᱟᱨᱠᱤᱝ, ᱴᱩᱨᱤᱡᱚᱢ ᱰᱮᱵᱷᱞᱚᱯᱢᱮᱱᱴ ᱞᱟᱹᱜᱤᱫ ᱨᱳᱨᱳ ᱵᱷᱮᱥᱮᱞᱥ, ᱵᱟᱨᱟᱱᱟᱥᱤ ᱜᱟᱡᱤᱯᱩᱨ ᱨᱟᱡᱽᱰᱟᱦᱟᱨ ᱞᱟᱹᱜᱤᱫ ᱯᱮᱭᱟ ᱞᱮᱱ ᱯᱷᱞᱟᱭᱳᱵᱷᱟᱨ ᱵᱨᱤᱡᱽ᱾ जो रोरो सेवा और क्रूज बोट का संचालन शुरू हुआ है, इससे काशी का टूरिज्म सेक्टर और फलने फूलने वाला है। यही नहीं, मां गंगा की सेवा में जुटे हमारे नाविक साथियों को भी बेहतर सुविधाएं दी जा रही है। डीजल नावों को सीएनजी में बदला जा रहा है। इससे उनका खर्च भी कम होगा, पर्यावरण को भी लाभ होगा और पर्यटक भी आकर्षित होंगे। ᱫᱤᱥᱚᱢ ᱨᱮᱱᱟᱜ ᱟᱹᱰᱤᱜᱟᱱ ᱯᱚᱱᱚᱛ ᱨᱮ ᱠᱳᱨᱳᱱᱟ ᱟᱡᱟᱨ ᱠᱚᱢ ᱤᱫᱤᱜ ᱠᱟᱱᱟ, ᱢᱮᱱᱠᱷᱟᱱ ᱟᱹᱰᱤᱜᱟᱱ ᱯᱚᱱᱚᱛ ᱨᱮᱜᱮ ᱠᱳᱨᱳᱱᱟ ᱟᱡᱟᱨ ᱨᱮᱱᱟᱜ ᱞᱮᱠᱷᱟ ᱵᱟᱹᱲᱛᱤ ᱤᱫᱤᱜ ᱠᱟᱱᱟ᱾ ᱚᱱᱟᱛᱮ ᱛᱮᱦᱮᱧ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ ᱛᱩᱨᱩᱭ ᱜᱚᱴᱟᱝ ᱯᱚᱱᱚᱛ ᱨᱮᱱ ᱥᱤᱮᱢ ᱠᱚ ᱥᱟᱞᱟᱜ ᱮ ᱜᱟᱞᱢᱟᱨᱟᱣᱟ᱾ ᱫᱤᱥᱚᱢ ᱨᱮ ᱟᱹᱰᱤ ᱜᱟᱱ ᱯᱚᱱᱚᱛ ᱨᱮ ᱱᱤᱛ ᱠᱳᱨᱳᱱᱟ ᱟᱡᱟᱨ ᱠᱤᱪᱷᱤ ᱜᱟᱱ ᱠᱚᱢ ᱟᱠᱟᱱᱟ ᱟᱨ ᱟᱹᱰᱤ ᱜᱟᱱ ᱯᱚᱱᱚᱛ ᱨᱮ ᱱᱤᱛ ᱠᱳᱨᱳᱱᱟ ᱟᱡᱟᱨ ᱟᱹᱣᱨᱤ ᱠᱚᱢᱚᱜᱼᱟ᱾ ᱚᱱᱟ ᱠᱷᱟᱹᱛᱤᱨ ᱛᱮ ᱱᱤᱛ ᱟᱹᱰᱤ ᱜᱟᱱ ᱯᱚᱱᱚᱛ ᱨᱮ ᱞᱚᱠᱰᱟᱣᱩᱱ ᱦᱚᱸ ᱡᱟᱹᱨᱤ ᱜᱮᱭᱟ᱾ ᱛᱮᱦᱮᱧ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ ᱛᱩᱨᱩᱭ ᱜᱚᱴᱟᱝ ᱯᱚᱱᱚᱛ ᱨᱮᱱ ᱥᱤᱮᱢ ᱠᱚ ᱥᱟᱞᱟᱜ ᱜᱟᱯᱟᱞᱢᱟᱨᱟᱣᱟᱭ᱾ ᱱᱚᱣᱟ ᱜᱟᱯᱟᱞᱢᱟᱨᱟᱣ ᱫᱚ ᱱᱤᱛ ᱯᱚᱱᱚᱛ ᱠᱚᱨᱮ ᱛᱤᱱᱟᱹᱜ ᱜᱟᱱ ᱦᱚᱲ ᱠᱳᱨᱳᱱᱟ ᱟᱡᱟᱨ ᱛᱮᱠᱚ ᱥᱤᱵᱟᱹ ᱦᱚᱪᱚ ᱟᱠᱟᱱᱟ ᱟᱨ ᱛᱤᱱᱟᱹᱜ ᱜᱟᱱ ᱦᱚᱲ ᱠᱳᱨᱳᱱᱟ ᱟᱡᱟᱨ ᱠᱷᱚᱱ ᱠᱚ ᱵᱮᱥ ᱨᱩᱣᱟᱹᱲ ᱟᱠᱟᱱᱟ, ᱱᱚᱣᱟ ᱠᱚ ᱵᱟᱠᱷᱨᱟ ᱤᱫᱤ ᱠᱟᱛᱮ ᱜᱮ ᱛᱮᱦᱮᱧ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ ᱥᱤᱮᱢ ᱠᱚ ᱥᱟᱞᱟᱜ ᱵᱷᱟᱨᱪᱩᱣᱟᱞ ᱢᱤᱴᱤᱝ ᱛᱟᱞᱟᱛᱮᱭ ᱜᱟᱯᱟᱞᱢᱟᱨᱟᱣᱟᱭ᱾ ᱱᱚᱣᱟ ᱜᱟᱯᱟᱞᱢᱟᱨᱟᱣ ᱨᱮ ᱛᱩᱨᱩᱭ ᱜᱚᱴᱟᱝ ᱯᱚᱱᱚᱛ ᱨᱮᱭᱟᱜ ᱧᱩᱛᱩᱢ ᱫᱚ ᱦᱩᱭᱩᱜ ᱠᱟᱱᱟ ᱛᱟᱢᱤᱞᱱᱟᱰᱩ, ᱠᱮᱨᱚᱞ, ᱚᱱᱫᱷᱨᱚ ᱯᱨᱚᱫᱮᱥ, ᱠᱚᱨᱱᱟᱴᱚᱠ, ᱳᱰᱤᱥᱟ ᱟᱨ ᱢᱚᱦᱟᱨᱟᱥᱴᱨᱚ᱾ ᱱᱤᱛᱚᱜᱟᱜ ᱠᱳᱨᱳᱱᱟ ᱨᱤᱯᱳᱨᱴ ᱧᱮᱞ ᱞᱮᱠᱷᱟᱱ ᱠᱮᱨᱚᱞ, ᱢᱚᱦᱟᱨᱟᱥᱴᱨᱚ ᱟᱨ ᱛᱟᱢᱤᱞᱱᱟᱰᱩ ᱨᱮ ᱠᱳᱨᱳᱱᱟ ᱟᱡᱟᱨ ᱛᱮ ᱟᱹᱰᱤ ᱜᱟᱱ ᱦᱚᱲ ᱱᱤᱛ ᱠᱚ ᱥᱤᱵᱟᱹ ᱦᱚᱪᱚᱜ ᱠᱟᱱᱟ᱾ ᱟᱨ ᱱᱤᱛᱚᱜ ᱨᱤᱯᱳᱨᱴ ᱞᱮᱠᱟᱛᱮ ᱵᱟᱲᱟᱭᱚᱜ ᱠᱟᱱᱟ, ᱠᱮᱨᱚᱞ ᱨᱮ ᱫᱤᱱᱟᱹᱢ ᱜᱮ 15,000 ᱠᱷᱚᱱ ᱦᱚᱸ ᱡᱟᱹᱥᱛᱤ ᱦᱚᱲ ᱠᱳᱨᱳᱱᱟ ᱟᱡᱟᱨ ᱛᱮᱠᱚ ᱥᱤᱵᱟᱹ ᱦᱚᱪᱚᱜ ᱠᱟᱱᱟ᱾ ᱟᱨ ᱢᱚᱦᱟᱨᱟᱥᱴᱨᱚ ᱨᱮᱦᱚᱸ ᱱᱚᱣᱟ ᱱᱤᱛ ᱪᱤᱱᱛᱟᱹ ᱨᱮᱭᱟᱜ ᱠᱟᱛᱷᱟ ᱦᱩᱭ ᱟᱠᱟᱱᱟ᱾ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ ᱠᱤᱪᱷᱩ ᱫᱤᱱ ᱢᱟᱲᱟᱝ ᱜᱮ ᱩᱛᱛᱚᱨ ᱯᱩᱨᱵᱚ ᱯᱚᱱᱚᱛ ᱨᱮᱱ 10 ᱜᱚᱴᱟᱝ ᱥᱤᱮᱢ ᱠᱚ ᱥᱟᱞᱟᱜ ᱮ ᱜᱟᱯᱟᱞᱢᱟᱨᱟᱣ ᱤᱫᱤ ᱞᱮᱫᱟᱭ ᱱᱚᱣᱟ ᱠᱳᱨᱳᱱᱟ ᱟᱡᱟᱨ ᱵᱟᱠᱷᱨᱟ ᱤᱫᱤ ᱠᱟᱛᱮ ᱜᱮ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱳᱭᱮᱥᱴ ᱵᱮᱝᱜᱚᱞ ᱯᱚᱱᱚᱛ ᱨᱤᱱᱤᱡ ᱥᱤᱨᱟᱹ ᱢᱚᱱᱛᱨᱤ ᱢᱚᱢᱚᱛᱟ ᱵᱟᱱᱟᱨᱡᱤ ᱦᱚᱞᱟ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ ᱴᱷᱮᱱ ᱢᱤᱫᱴᱟᱝ ᱪᱤᱴᱷᱤ ᱥᱟᱠᱟᱢᱮ ᱵᱷᱮᱡᱟ ᱟᱠᱟᱫᱟ᱾ ᱢᱚᱢᱚᱛᱟ ᱢᱤᱫ ᱪᱟᱸᱫᱚ ᱨᱮ 2 ᱠᱳᱴᱤ ᱠᱳᱨᱳᱱᱟ ᱵᱷᱮᱠᱥᱤᱱ ᱳᱭᱮᱥᱴ ᱵᱮᱝᱜᱚᱞ ᱯᱚᱱᱚᱛ ᱨᱮ ᱵᱷᱮᱡᱟ ᱞᱟᱹᱜᱤᱫ ᱮ ᱱᱮᱦᱚᱨ ᱟᱠᱟᱱᱟ᱾ ᱵᱮᱝᱜᱚᱞ ᱟᱹᱰᱤ ᱠᱚᱢ ᱵᱷᱮᱠᱥᱤᱱ ᱠᱚ ᱧᱟᱢ ᱮᱫᱟ ᱢᱮᱱᱛᱮ ᱦᱚᱸᱭ ᱟᱯᱷᱚᱫ ᱟᱠᱟᱫᱟ᱾ ᱱᱚᱣᱟ ᱤᱫᱤ ᱠᱟᱛᱮ ᱱᱚᱰᱮ ᱵᱷᱮᱠᱥᱤᱱ ᱠᱟᱹᱢᱤ ᱦᱚᱨᱟ ᱟᱹᱰᱤ ᱵᱟᱹᱭ ᱵᱟᱹᱭ ᱛᱮ ᱪᱟᱞᱟᱜ ᱠᱟᱱᱟ᱾ ᱢᱤᱫ ᱫᱤᱱ ᱨᱮ 10 ᱞᱟᱠᱷ ᱦᱚᱲ ᱠᱚᱣᱟᱜ ᱴᱤᱠᱟ ᱮᱢ ᱨᱮᱱᱟᱜ ᱵᱮᱵᱚᱥᱛᱷᱟ ᱳᱭᱮᱥᱴ ᱵᱮᱝᱜᱚᱞ ᱨᱮ ᱢᱮᱱᱟᱜᱼᱟ᱾ ᱚᱱᱟ ᱠᱷᱟᱹᱛᱤᱨ ᱛᱮ ᱢᱤᱫ ᱪᱟᱸᱫᱚ ᱨᱮ 2 ᱠᱳᱴᱤ ᱵᱷᱮᱠᱥᱤᱱ ᱡᱚᱜᱟᱣ ᱫᱚ ᱮᱠᱟᱞ ᱜᱮ ᱞᱟᱹᱠᱛᱤ ᱠᱟᱱᱟ᱾ ᱢᱚᱢᱚᱛᱟ ᱟᱨᱦᱚᱸᱭ ᱞᱟᱹᱭ ᱟᱠᱟᱫᱟ, ᱥᱚᱝᱥᱚᱫ ᱢᱚᱱᱥᱚᱱ ᱥᱚᱛᱨᱚ ᱠᱟᱹᱢᱤ ᱦᱚᱨᱟ ᱪᱟᱞᱟᱜ ᱚᱠᱛᱚ ᱟᱡ ᱫᱤᱞᱞᱤ ᱨᱮ ᱪᱟᱞᱟᱜ ᱟᱭ᱾ ᱵᱟᱰᱟᱭ ᱟᱠᱟᱱᱟ, 25 ᱡᱩᱞᱟᱭ ᱦᱤᱞᱳᱜ ᱫᱤᱞᱞᱤ ᱨᱮ ᱠᱚᱝᱜᱨᱮᱥ ᱢᱩᱠᱷᱤᱭᱟᱹ ᱥᱳᱱᱤᱭᱟ ᱜᱟᱱᱫᱷᱤ ᱟᱨ ᱮᱱᱥᱤᱯᱤ ᱱᱮᱛᱟ ᱥᱚᱨᱚᱫ ᱯᱟᱣᱟᱨ ᱥᱟᱞᱟᱜ ᱦᱚᱸ ᱢᱚᱢᱚᱛᱟ ᱵᱟᱱᱟᱨᱡᱤ ᱧᱟᱯᱟᱢ ᱫᱟᱲᱮᱭᱟᱜᱼᱟ᱾ আপনারা জানেন যে সেন্ট্রাল গভর্নমেন্ট এটার জন্য 30,000 কোটি টাকা বাজেট রেখে বলেছিল, দীর্ঘদিন অপেক্ষা করার পর যে ভ্যাকসিনটা আমরা দেবো, সেন্ট্রাল গভর্নমেন্টের টাকায় আসবে। পিএম কেয়ার টেয়ার অনেক টাকা তুলেছে, কিন্তু ভ্যাকসিন আমরা ঠিকমতো পাচ্ছি না। প্রয়োজন আমার 14 কোটি, অথচ আজ পর্যন্ত আমরা পেয়েছি মাত্র 2.12 ক্রোর। এবং তাছাড়াও আমরা নিজেরাও কিনেছি 18 লক্ষ 60 কোটি টাকা দিয়ে, এবং বাদ বাকি প্রাইভেট কিনেছে। পাওয়ার কথা 14 কোটি, পেয়েছি আমি 2.12 ক্রোর। তাহলে 14 কোটি লোককে দিতে আমি ডেলি কিন্তু আমার ক্যাপাসিটি আছে, আমি 10 লাখ লোককে দিতে পারি। কারণ মনে রাখবেন, সেকেন্ড ডোজে আমরাই কিন্তু বেস্ট ইন কান্ট্রি, এবং আমরাই কিন্তু টিকাতে সবচেয়ে ভালো পারফরমেন্স আমাদের। ᱠᱳᱨᱳᱱᱟ ᱟᱡᱟᱨ ᱨᱮᱱᱟᱜ ᱛᱮᱥᱟᱨ ᱦᱮᱞᱠᱟᱣ ᱨᱮ ᱴᱤᱠᱟᱠᱚᱨᱚᱱ ᱜᱮ ᱢᱤᱫᱴᱟᱝ ᱰᱟᱦᱟᱨ ᱠᱟᱱᱟ᱾ ᱟᱨ ᱚᱱᱟ ᱠᱷᱟᱹᱛᱤᱨ ᱛᱮ ᱳᱭᱮᱥᱴ ᱵᱮᱝᱜᱚᱞ ᱥᱤᱨᱟᱹ ᱢᱚᱱᱛᱨᱤ ᱢᱚᱢᱚᱛᱟ ᱵᱟᱱᱟᱨᱡᱤ ᱛᱟᱞᱢᱟ ᱥᱚᱨᱠᱟᱨ ᱪᱤᱴᱷᱤ ᱥᱟᱠᱟᱢᱮ ᱵᱷᱮᱡᱟ ᱟᱫᱮ ᱛᱟᱦᱮᱱᱟ 2 ᱠᱳᱴᱤ ᱠᱳᱨᱳᱱᱟ ᱨᱮᱱᱟᱜ ᱴᱤᱠᱟ ᱵᱷᱮᱡᱟ ᱞᱟᱹᱜᱤᱫ ᱛᱮ᱾ ᱳᱭᱮᱥᱴ ᱵᱮᱝᱜᱚᱞ ᱯᱚᱱᱚᱛ ᱨᱮ ᱴᱤᱠᱟ ᱨᱮᱱᱟᱜ ᱟᱱᱟᱴ ᱦᱩᱭ ᱟᱠᱟᱱᱟ, ᱡᱟᱦᱟᱸ ᱠᱷᱟᱹᱛᱤᱨ ᱵᱟᱹᱭ ᱵᱟᱹᱭ ᱛᱮ ᱴᱤᱠᱟᱠᱚᱨᱚᱱ ᱠᱟᱹᱢᱤ ᱦᱚᱨᱟ ᱪᱟᱞᱟᱜ ᱠᱟᱱᱟ᱾ ᱥᱟᱶᱛᱮ ᱟᱨᱦᱚᱸ ᱵᱟᱰᱟᱭ ᱧᱟᱢ ᱟᱠᱟᱱᱟ, 25 ᱡᱩᱞᱟᱭ ᱦᱤᱞᱳᱜ ᱫᱤᱞᱞᱤ ᱨᱮ ᱠᱚᱝᱜᱨᱮᱥ ᱢᱩᱠᱷᱤᱭᱟᱹ ᱥᱳᱱᱤᱭᱟ ᱜᱟᱱᱫᱷᱤ ᱟᱨ ᱮᱱᱥᱤᱯᱤ ᱱᱮᱛᱟ ᱥᱚᱨᱚᱫ ᱯᱟᱣᱟᱨ ᱥᱟᱞᱟᱜ ᱮ ᱧᱟᱯᱟᱢ ᱠᱟᱱᱟ ᱢᱚᱢᱚᱛᱟ ᱵᱟᱱᱟᱨᱡᱤ᱾ ᱟᱨ ᱱᱚᱣᱟ ᱤᱫᱤ ᱠᱟᱛᱮ ᱜᱮ ᱱᱤᱛᱚᱜ ᱯᱷᱳᱱ ᱠᱚᱞ ᱨᱮ ᱤᱧ ᱥᱟᱞᱟᱜ ᱮ ᱡᱚᱯᱲᱟᱣ ᱟᱠᱟᱱᱟ ᱴᱨᱟᱭᱤᱵᱽ ᱴᱤᱵᱷᱤ ᱨᱮᱱ ᱨᱤᱯᱳᱨᱴᱟᱨ ᱨᱟᱡᱤᱵ ᱫᱚᱛᱛᱚ᱾ হ্যাঁ রাজীব, বলছি, জানা গেছে মমতা ব্যানার্জি 25 জুলাই দিল্লি যাচ্ছেন, এনসিপি নেতা শরদ পাওয়ার আর সোনিয়া গান্ধীর সাথে দেখা করবেন, কারণটা কি? দেখো, প্রথমেই বলি যে মুখ্যমন্ত্রী 25শে জুলাই তিনি দিল্লি যাচ্ছেন এবং বহুদিন পরে, মানে, নির্বাচনের পর, অর্থাৎ ওই প্রথম, তৃতীয়বার মুখ্যমন্ত্রী হয়ে তিনি প্রথম দিল্লি যাচ্ছেন এবং সেখানে গিয়ে তিনি প্রধানমন্ত্রীর সঙ্গে দেখা করবেন এবং দেখা করার চেষ্টা করবেন এবং রাষ্ট্রপতির সঙ্গে দেখা করবেন, বিজেপি বিরোধী দলগুলো তাদের সঙ্গে দেখা করবেন। কারণ প্রথম যেটা কারণটা হচ্ছে, প্রথম প্রধানমন্ত্রীর সঙ্গে দেখা করার কারণ হচ্ছে যে টিকাকরণ নিয়ে, অর্থাৎ ভ্যাকসিন যাতে আরো বেশি করে সাপ্লাই করা যায়, আমাদের রাজ্যে আসে, সেই বিষয়টা তিনি প্রধানমন্ত্রীকে আবার অনুরোধ করবেন। গতকাল জানো যে মুখ্যমন্ত্রী একটা চিঠি দিয়েছেন প্রধানমন্ত্রীকে, সেখানে পুনরায় রাজ্যের ভ্যাকসিনেশন প্রক্রিয়া থমকে আছে, ভ্যাকসিন সরবরাহ ঠিকঠাক হচ্ছে না, সেই কারণেই থমকে আছে এবং পুনরায় যাতে রাজ্যে প্রচুর পরিমাণ ভ্যাকসিন পাওয়া যাবে, পাঠানো হয়, সেই বিষয়টা তিনি আবার চিঠি যেমন লিখেছেন, তিনি প্রধানমন্ত্রীকে আবার আবেদনও করবেন সরাসরি, সেরকম ইচ্ছা আছে, প্রধানমন্ত্রী সময় দেন। পাশাপাশি তার একটি রাজনৈতিক উদ্দেশ্য অবশ্যই আছে যে বিরোধীদের এক করা, এবং সেটা জানেন যে মুখ্যমন্ত্রী মমতা বন্দ্যোপাধ্যায় তিনি বারবার করে বিরোধীদের এক করার জন্য এর আগেও চেষ্টা করেছেন, আবার চেষ্টা করছেন যে আগামী 2024-এর যে লোকসভা নির্বাচন আছে, এই নির্বাচনের আগে যাতে বিরোধী পক্ষ সবাইকে এক করা যায়, এবং সেই জন্যই তিনি ইতিমধ্যে উদ্যোগ হয়েছেন এবং এই ভোট কৌঁসুলি পিকে তিনিও চেষ্টা চালাচ্ছেন, যেন যে এখনো তৃণমূলের হয়ে কাজ করছেন এবং ইতিমধ্যে পাঞ্জাবে গিয়েছিলেন, তিনি রাহুল গান্ধীর সঙ্গে মিট করেছেন। তাই আগামী লোকসভা নির্বাচনে যদি বিজেপির বিরুদ্ধে সমস্ত দলগুলোকে, সমস্ত বিরোধী দলগুলোকে এককাট্টা করা যায়, সেই উদ্দেশ্য নিয়েই কিন্তু আবার মুখ্যমন্ত্রী যাচ্ছেন এবং সোনিয়া গান্ধীর সঙ্গে তিনি কথা বলবেন, আরো বিরোধী দলের নেতাদের সঙ্গে কথা বলবেন। তো একটা জিনিস যেটা জানো যে মুখ্যমন্ত্রী কিন্তু নিজে গতকাল যখন বলছিলেন যে তিনি দিল্লি যাবেন এবং তিনি 25 তারিখ যাবেন এবং 30 তারিখ অর্থাৎ 5 দিন তিনি থাকবেন, অর্থাৎ এই 5 দিনের তার কর্মসূচি কিন্তু মূলত বিজেপি বিরোধী হাওয়াটাকে আরো যাতে বিরোধীদের এক করা যায় সেই বিষয়গুলো বহু নেতার সঙ্গে তিনি কথা বলবেন কিন্তু, এবং যাতে আগামী দিনে আগামী লোকসভা নির্বাচনে বিজেপিকে ভারতবর্ষকে হারিয়ে দেওয়া যায় এবং যাতে বিরোধী শক্তি ক্ষমতায় আসে সেই বিষয়টাই কিন্তু লক্ষ্য রেখেই কিন্তু মমতা এগোচ্ছেন। কিন্তু সেটা সেই যে থার্ড ফ্রন্ট গঠনের কথা তিনি বারবার এর আগেও বলেছেন, সেটা হবে কিনা সেটা এর আগে আমরা দেখেছি সেটা হয়নি এবং পরবর্তীতে সেটা হবে কিনা সেটাও ঠিক নেই। কিন্তু তিনি চেষ্টা চালিয়ে যাচ্ছেন, কারণ বিজেপি তার বক্তব্য যে একমাত্র তৃণমূল দল তার বক্তব্য হচ্ছে যে বিজেপি যে ধরনের অবস্থা দেশে তৈরি করছে, যেন পেট্রোল ডিজেলের দাম বাড়ছে, তাদের বক্তব্য যে দীর্ঘদিন ধরে এখানে কথা বলার স্বাধীনতা নেই, বাক স্বাধীনতা, মানুষের স্বাধীনতা কেড়ে নেওয়া হচ্ছে। তো এই সমস্ত বিষয়গুলোর মধ্যে দিয়ে মানুষ, দেশের মানুষ ধন্যবাদ। ᱯᱷᱮᱠ ᱵᱷᱮᱠᱥᱤᱱᱮᱥᱚᱱ ᱜᱷᱚᱴᱚᱱ ᱨᱮᱱᱟᱜ ᱵᱤᱨᱳᱫᱷ ᱠᱟᱛᱮ ᱵᱤᱡᱮᱯᱤ ᱥᱟᱝᱥᱚᱫ ᱫᱮᱵᱚᱥᱨᱤ ᱪᱳᱣᱫᱷᱩᱨᱤᱭᱟᱜ ᱟᱹᱭᱩᱨ ᱛᱮ ᱦᱩᱞᱥᱟᱹᱭ ᱠᱚ ᱥᱚᱫᱚᱨ ᱞᱮᱫᱟ ᱵᱤᱡᱮᱯᱤ ᱨᱮᱱ ᱠᱟᱹᱢᱤᱭᱟᱹ ᱠᱚ᱾ ᱢᱮᱱᱠᱷᱟᱱ ᱫᱚᱠᱠᱷᱤᱱ 24 ᱯᱚᱨᱜᱚᱱᱟ ᱨᱮᱱ ᱯᱩᱞᱤᱥ ᱩᱱᱠᱩ ᱦᱩᱞᱥᱟᱹᱭ ᱩᱫᱩᱜᱮᱫ ᱠᱟᱱ ᱠᱟᱹᱢᱤᱭᱟᱹ ᱠᱚ ᱮᱨᱮᱥᱴ ᱟᱠᱟᱫ ᱠᱚᱣᱟ᱾ ᱯᱩᱞᱤᱥᱟᱜ ᱱᱚᱝᱠᱟᱱ ᱠᱟᱹᱢᱤᱦᱚᱨᱟ ᱧᱮᱞ ᱠᱟᱛᱮ ᱵᱤᱡᱮᱯᱤ ᱨᱮᱱ ᱠᱟᱹᱢᱤᱭᱟᱹ ᱠᱩᱠᱞᱤ ᱠᱚ ᱨᱟᱠᱟᱵ ᱟᱠᱟᱫᱟ᱾ ᱵᱟᱹᱲᱤᱡ ᱵᱤᱨᱩᱫᱷ ᱨᱚᱲ ᱨᱟᱠᱟᱵ ᱨᱮᱱᱟᱜ ᱯᱷᱩᱨᱜᱟᱹᱞ ᱦᱚᱸ ᱵᱟᱹᱱᱩᱜᱼᱟ ᱯᱚᱥᱪᱤᱢ ᱵᱟᱝᱞᱟ ᱨᱮ᱾ ᱟᱨ ᱱᱚᱣᱟ ᱤᱫᱤ ᱠᱟᱛᱮ ᱟᱹᱰᱤ ᱢᱟᱲᱟᱝ ᱠᱷᱚᱱ ᱜᱮ ᱦᱩᱞᱥᱟᱹᱭ ᱫᱟᱠᱚ ᱵᱤᱨᱳᱫᱷᱤ ᱯᱟᱨᱴᱤ ᱨᱮᱱ ᱱᱮᱛᱟ ᱠᱚ᱾ ᱟᱨ ᱱᱚᱣᱟ ᱤᱫᱤ ᱠᱟᱛᱮ ᱱᱤᱛᱚᱜ ᱨᱟᱡᱽᱟᱹᱨᱤ ᱨᱮ ᱠᱟᱛᱷᱟ ᱨᱟᱯᱟᱪᱟᱜ ᱦᱚᱸ ᱪᱟᱞᱟᱜ ᱠᱟᱱᱟ᱾ আমাদেরকে অ্যারেস্ট করেছে না, আমাদের হাতে প্ল্যাকার্ড আছে না। একদলীয় সরকার স্থাপন করতে চায় মমতা ব্যানার্জি। ভুয়া ভ্যাকসিনের প্রতিবাদে আমাদের আন্দোলন চলছে, চলবে। ᱯᱷᱮᱠ ᱵᱷᱮᱠᱥᱤᱱ ᱜᱷᱚᱴᱚᱱ ᱨᱮᱱᱟᱜ ᱵᱤᱨᱳᱫᱷ ᱠᱟᱛᱮ ᱵᱤᱡᱮᱯᱤ ᱥᱟᱝᱥᱚᱫ ᱫᱮᱵᱚᱥᱨᱤ ᱪᱳᱣᱫᱷᱩᱨᱤᱭᱟᱜ ᱟᱹᱭᱩᱨ ᱛᱮ ᱦᱩᱞᱥᱟᱹᱭ ᱠᱚ ᱥᱚᱫᱚᱨ ᱞᱮᱫᱟ ᱵᱤᱡᱮᱯᱤ ᱨᱮᱱ ᱠᱟᱹᱢᱤᱭᱟᱹ ᱠᱚ᱾ ᱢᱮᱱᱠᱷᱟᱱ ᱫᱚᱠᱠᱷᱤᱱ 24 ᱯᱟᱨᱜᱟᱱᱟ ᱨᱮᱱ ᱯᱩᱞᱤᱥ ᱩᱱᱠᱩ ᱦᱩᱞᱥᱟᱹᱭ ᱩᱫᱩᱜᱮᱫ ᱠᱟᱱ ᱠᱟᱹᱢᱤᱭᱟᱹ ᱠᱚ ᱮᱨᱮᱥᱴ ᱟᱠᱟᱫ ᱠᱚᱣᱟ᱾ ᱯᱩᱞᱤᱥᱟᱜ ᱱᱚᱝᱠᱟᱱ ᱠᱟᱹᱢᱤ ᱦᱚᱨᱟ ᱧᱮᱞ ᱠᱟᱛᱮ ᱵᱤᱡᱮᱯᱤ ᱨᱮᱱ ᱠᱟᱹᱢᱤᱭᱟᱹ ᱠᱩᱠᱞᱤ ᱠᱚ ᱨᱟᱠᱟᱵ ᱟᱠᱟᱫᱟ᱾ ᱵᱟᱹᱲᱤᱡ ᱵᱤᱨᱩᱫᱷ ᱨᱚᱲ ᱨᱮᱱᱟᱜ ᱯᱷᱩᱨᱜᱟᱹᱞ ᱦᱚᱸ ᱵᱟᱹᱱᱩᱜᱼᱟ ᱯᱚᱪᱷᱤᱢ ᱵᱟᱝᱞᱟ ᱨᱮ᱾ ᱠᱳᱨᱳᱱᱟ ᱨᱮᱱᱟᱜ ᱫᱚᱥᱟᱨ ᱦᱮᱞᱠᱟᱣ ᱟᱹᱣᱨᱤ ᱪᱟᱵᱟᱜ ᱥᱟᱶ ᱥᱟᱶᱛᱮ ᱛᱮᱥᱟᱨ ᱦᱮᱞᱠᱟᱣ ᱦᱚᱸ ᱥᱮᱴᱮᱨ ᱟᱠᱟᱱᱟ᱾ ᱱᱤᱛᱚᱜ ᱜᱚᱴᱟ ᱫᱤᱥᱚᱢ ᱨᱮ ᱪᱟᱞᱟᱜ ᱠᱟᱱᱟ ᱵᱷᱮᱠᱥᱤᱱ ᱨᱮᱱᱟᱜ ᱠᱟᱹᱢᱤ ᱦᱚᱨᱟ᱾ পশ্চিমবঙ্গে একদলীয় সরকার স্থাপন করতে চায় মমতা ব্যানার্জি। এটা কখনো সম্ভব হবে না। এটা গণতান্ত্রিক রাষ্ট্র, গণতান্ত্রিক পশ্চিমবঙ্গ। কিচ্ছু জমায়েত না, আমরা প্রতিবাদ শুরুই করিনি। আমরা শুধু এখানে রাস্তায় এসে নামিও নি ঠিক মতন, গাড়ি থেকে নেমে সঙ্গে সঙ্গে এসি, ডিসি, ওসি সবাই চলে এসেছে, আমাদেরকে অ্যারেস্ট করেছে। না আমাদের হাতে প্ল্যাকার্ড আছে, না আমাদের হাতে ফ্ল্যাগ আছে, ফেস্টুন আছে, কোনো রকম প্রতিবাদ না স্লোগান শাউটিং হলো, আমাদেরকে অ্যারেস্ট করা হলো। ᱠᱮᱱᱫᱨᱚ ᱥᱚᱨᱠᱟᱨ ᱟᱨ ᱨᱟᱡᱽᱡᱚ ᱥᱚᱨᱠᱟᱨ ᱢᱮᱥᱟ ᱠᱟᱛᱮ ᱵᱷᱮᱠᱥᱤᱱᱮᱥᱚᱱ ᱠᱟᱹᱢᱤ ᱦᱚᱨᱟ ᱠᱤᱱ ᱛᱚᱨᱟᱣ ᱨᱟᱠᱟᱵ ᱮᱫᱟ᱾ ᱢᱮᱱᱠᱷᱟᱱ ᱱᱚᱣᱟ ᱵᱷᱮᱠᱥᱤᱱ ᱞᱟᱹᱭ ᱛᱮᱦᱚᱸ ᱨᱟᱠᱟᱵ ᱞᱮᱱᱟ ᱟᱭᱢᱟ ᱞᱮᱠᱟᱱ ᱟᱹᱣᱟᱹᱭ᱾ ᱚᱱᱟ ᱠᱷᱟᱹᱛᱤᱨ ᱢᱟᱹᱱᱢᱤ ᱠᱚ ᱵᱟᱝ ᱠᱚ ᱦᱟᱛᱟᱣ ᱞᱟᱹᱜᱤᱫᱚᱜ ᱠᱟᱱ ᱛᱟᱦᱮᱸᱫ ᱵᱷᱮᱠᱥᱤᱱ᱾ ᱢᱮᱱᱠᱷᱟᱱ ᱥᱟᱱᱟᱢ ᱦᱚᱲᱟᱜ ᱜᱚᱲᱚ ᱥᱚᱯᱚᱦᱚᱫ ᱛᱮᱜᱮ ᱛᱮᱦᱮᱧ ᱢᱟᱹᱱᱢᱤ ᱠᱚ ᱵᱷᱮᱠᱥᱤᱱ ᱠᱚ ᱦᱟᱛᱟᱣ ᱮᱫᱟ᱾ ᱟᱨ ᱱᱚᱝᱠᱟᱱ ᱚᱠᱛᱚ ᱨᱮ ᱯᱷᱮᱠ ᱵᱷᱮᱠᱥᱤᱱᱮᱥᱚᱱ ᱨᱮᱱᱟᱜ ᱠᱟᱹᱢᱤ ᱦᱚᱨᱟ ᱧᱮᱞ ᱧᱟᱢ ᱮᱱᱟ, ᱚᱱᱟ ᱦᱚᱸ ᱠᱳᱞᱠᱟᱛᱟ ᱞᱮᱠᱟᱱ ᱢᱟᱨᱟᱝ ᱵᱟᱡᱟᱨ ᱨᱮ᱾ ᱱᱚᱣᱟ ᱜᱷᱚᱴᱚᱱ ᱨᱮᱱ ᱢᱟᱨᱟᱝ ᱠᱟᱹᱭᱫᱷᱤ ᱫᱮᱵᱟᱧᱡᱚᱱ ᱫᱮᱵ ᱱᱟᱦᱟᱜ ᱫᱚ ᱮᱨᱮᱥᱴ ᱟᱠᱟᱫᱮᱭᱟ ᱠᱚ᱾ ᱢᱮᱱᱠᱷᱟᱱ ᱚᱱᱟ ᱨᱮᱱᱟᱜ ᱡᱚᱛᱷᱟᱛ ᱛᱩᱱᱠᱷᱤ ᱦᱩᱭᱩᱜ ᱨᱮᱱᱟᱜ ᱫᱟᱹᱵᱤ ᱠᱟᱛᱮ ᱵᱤᱡᱮᱯᱤ ᱟᱬᱜᱚ ᱟᱠᱟᱱᱟ ᱠᱚ ᱰᱟᱦᱟᱨ ᱨᱮ᱾ যারা সমর্থকরা এসেছিলেন, যে সমস্ত বিজেপি সমর্থকরা এসেছিলেন, তাদেরকে গ্রেফতার করে নিয়ে যাওয়া হয়েছে। এবং এটাই বিজেপির অভিযোগ যে যখন একের পর এক ভুয়ো স্ক্যাম হচ্ছে, তখন তারা যখন প্রতিবাদে নামছেন, তখন তাদেরকে প্রতিবাদ শুরু করার আগেই, বিক্ষোভ শুরু করার আগেই তাদেরকে গ্রেফতার করা হলো। ক্যামেরায় স্বপন রায়ের সঙ্গে আব্দুল আজিজ, ট্রাইব টিভি, কলকাতা। ᱳᱭᱮᱥᱴ ᱵᱮᱝᱜᱚᱞ ᱨᱮ ᱱᱤᱛ ᱵᱟᱭ ᱤᱞᱮᱠᱥᱚᱱ ᱞᱟᱹᱜᱤᱫ ᱨᱟᱡᱽᱟᱹᱨᱤ ᱨᱮᱱ ᱱᱮᱛᱟ ᱢᱚᱱᱛᱨᱤ ᱠᱚ ᱠᱩᱨᱩᱢᱩᱴᱩ ᱨᱮ ᱢᱮᱱᱟᱜ ᱠᱚᱣᱟ᱾ ᱦᱚᱞᱟ ᱴᱤᱮᱢᱥᱤ ᱨᱮᱱ ᱮᱢᱯᱤ ᱠᱚ ᱫᱤᱞᱞᱤ ᱤᱞᱮᱠᱥᱚᱱ ᱠᱚᱢᱤᱥᱚᱱ ᱴᱷᱮᱱ ᱠᱚ ᱧᱟᱯᱟᱢ ᱞᱮᱱᱟ ᱟᱨ ᱳᱭᱮᱥᱴ ᱵᱮᱝᱜᱚᱞ ᱨᱮ ᱵᱟᱭ ᱤᱞᱮᱠᱥᱚᱱ ᱞᱟᱹᱜᱤᱫ ᱟᱨᱫᱟᱥ ᱪᱤᱴᱷᱤ ᱥᱟᱠᱟᱢ ᱦᱚᱸᱠᱚ ᱵᱷᱮᱡᱟ ᱞᱮᱫᱟ᱾ ᱴᱤᱮᱢᱥᱤ ᱨᱮᱱ ᱮᱢᱯᱤ ᱥᱩᱫᱤᱯ ᱵᱚᱱᱫᱳᱯᱟᱫᱽᱫᱷᱟᱭ ᱞᱟᱹᱭ ᱞᱮᱫᱟᱭ, ᱤᱞᱮᱠᱥᱚᱱ ᱠᱚᱢᱤᱥᱚᱱ ᱥᱟᱶ ᱧᱟᱯᱟᱢ ᱫᱚ ᱦᱩᱭ ᱮᱱᱟ ᱟᱨ ᱵᱟᱰᱟᱭᱚᱜ ᱠᱟᱱᱟ ᱡᱮ 6 ᱪᱟᱸᱫᱚ ᱵᱷᱤᱛᱨᱤ ᱨᱮ ᱵᱟᱭ ᱤᱞᱮᱠᱥᱚᱱ ᱦᱩᱭ ᱫᱟᱲᱮᱭᱟᱜᱼᱟ᱾ कांग्रेस की तरफ से एक संसदीय दल का प्रतिनिधि रूप से मुख्य निर्वाचन कमिश्नर के साथ हमारे दीर्घ बातचीत हुआ। पश्चिम बंगाल में सात विधानसभा चुनाव क्षेत्रों में जो उपनिर्वाचन होने का बात है, जो मूल निर्वाचन का समय से दो व्यक्ति को निधन हो गए थे और पांच बाद में हुए थे, तो ये सात चुनाव क्षेत्र में 6 महीना का बीच में ये चुनाव हो जाने के लिए हम लोगों ने मुख्य निर्वाचन कमिश्नर को पास और वो उनको फुल बेंच को पास आवेदन किया। उन्होंने बहुत ध्यान से हमारे विषय पर सुना और हम लोगों ने आशा करते हैं कि आज के हमारे जो विषय पर चर्चा हुआ, उसी लिए हमारा ये प्रतिनिधि दल, हम लोग सोचते हैं कि ये फल ᱪᱟᱹᱥᱤ ᱠᱚᱨᱮᱱ ᱱᱮᱛᱟ ᱨᱟᱠᱮᱥ ᱴᱤᱠᱟᱭᱮᱛ ᱞᱟᱹᱭ ᱠᱮᱫᱟᱭ, ᱰᱮᱢᱳᱠᱨᱮᱴᱤᱠ ᱫᱤᱥᱚᱢ ᱨᱮᱦᱚᱸ ᱛᱟᱞᱢᱟ ᱥᱚᱨᱠᱟᱨ ᱪᱟᱹᱥᱤ ᱠᱚᱣᱟᱜ ᱠᱟᱛᱷᱟ ᱵᱟᱭ ᱟᱸᱡᱚᱢ ᱮᱫᱟ᱾ ᱨᱟᱠᱮᱥ ᱴᱤᱠᱟᱭᱮᱛ ᱟᱨᱦᱚᱸᱭ ᱞᱟᱹᱭ ᱠᱮᱫᱟ, ᱡᱟᱦᱟᱸ ᱛᱤᱱ ᱫᱷᱟᱹᱵᱤᱡ ᱛᱟᱞᱢᱟ ᱥᱚᱨᱠᱟᱨ ᱯᱮᱭᱟ ᱪᱟᱹᱥᱤ ᱟᱭᱤᱱ ᱵᱟᱭ ᱵᱚᱫᱚᱞᱟ, ᱩᱱ ᱫᱷᱟᱹᱵᱤᱡ ᱪᱟᱹᱥᱤ ᱠᱚᱫᱚ ᱦᱩᱞᱥᱟᱹᱭ ᱛᱚᱸᱜᱮ ᱨᱮᱜᱮ ᱠᱚ ᱫᱚᱦᱚ ᱠᱟᱜᱼᱟ᱾ ᱟᱨ ᱦᱚᱨᱤᱭᱟᱱᱟ ᱨᱮᱱᱟᱜ ᱥᱤᱨᱥᱟ ᱨᱮ ᱪᱟᱹᱥᱤ ᱠᱚ ᱪᱮᱛᱟᱱ ᱨᱮ ᱡᱟᱦᱟᱸ ᱫᱮᱥᱫᱨᱳᱦᱚ ᱨᱮᱱᱟᱜ ᱠᱮᱥ ᱯᱷᱟᱭᱤᱞ ᱟᱠᱟᱱᱟ, ᱚᱱᱟ ᱠᱚ ᱞᱟᱹᱜᱤᱫ ᱨᱟᱠᱮᱥ ᱴᱤᱠᱟᱭᱮᱛ ᱟᱡᱟᱜ ᱨᱟᱹᱜᱤ ᱦᱚᱸᱭ ᱥᱚᱫᱚᱨ ᱟᱠᱟᱫᱟ᱾ जो घटनाएं हरियाणा में हो रही है, खास करके हिसार की जो घटनाएं हैं, उसमें जिस तरह से हरियाणा की सरकार मुकदमे दर्ज कर रही है देशद्रोह के, आंदोलन करना देशद्रोह के मुकदमों में नहीं आता। आंदोलन करने का सबको राइट है, अपनी बात कहने का सबको राइट है। और जिस तरह से मुकदमे वहां पर दर्ज करे गए हैं कि देशद्रोह के मुकदमे वहां के किसानों पर आप करोगे, पहले भी वहां पर आंदोलन चले, या तो वे मुकदमे वापसी ले लें, नहीं तो फिर संयुक्त मोर्चा फैसला करके आंदोलन हिसार के अंदर भी चलेगा। तो पुलिस प्रशासन से यह है कि पहले भी उन्होंने बातचीत से मामला निपटा, अब फिर आप दोबारा मुकदमे करने लग रहे हैं, तो इस तरह का कार्रवाई नहीं चलेगी। ᱢᱚᱫᱽᱫᱷᱚ ᱯᱨᱚᱫᱮᱥ ᱨᱮᱱ CM Shivraj ᱥᱤᱝ ᱪᱳᱣᱦᱟᱱ ᱯᱮᱭᱟ ᱠᱩᱲᱤ ᱜᱤᱫᱽᱨᱟᱹ ᱢᱤᱫ ᱥᱟᱶᱛᱮᱭ ᱡᱟᱶᱟᱭ ᱠᱮᱫ ᱠᱚᱣᱟ᱾ ᱩᱱᱠᱩ ᱫᱚ 3 ᱥᱮᱨᱢᱟ ᱩᱢᱮᱨ ᱠᱷᱚᱱ ᱜᱮ ᱥᱮᱵᱟ ᱟᱥᱨᱚᱢ ᱨᱮᱠᱚ ᱛᱟᱦᱮᱱ ᱠᱟᱱ ᱛᱟᱦᱮᱱᱟ᱾ ᱵᱟᱯᱞᱟ ᱩᱢᱮᱨ ᱦᱩᱭᱮᱱ ᱛᱟᱠᱚ ᱠᱷᱟᱱ ᱯᱮᱱᱮ ᱠᱩᱲᱤ ᱜᱮ ᱡᱟᱶᱟᱭ ᱠᱮᱫ ᱠᱚᱣᱟᱭ ᱥᱤᱵᱨᱟᱡᱽ ᱥᱤᱝ ᱪᱳᱣᱦᱟᱱ, ᱪᱮᱫᱟᱜ ᱥᱮ CM ᱫᱚ ᱩᱱᱠᱩ ᱨᱮᱱ ᱵᱟᱵᱟ ᱞᱮᱠᱟᱭ ᱛᱟᱦᱮᱸ ᱠᱟᱱᱟ᱾ ᱢᱚᱫᱽᱫᱷᱚᱯᱨᱚᱫᱮᱥ ᱨᱮᱱ CM Shivraj ᱥᱤᱝ ᱪᱳᱣᱦᱟᱱ ᱫᱚ ᱢᱤᱫ ᱢᱟᱰᱣᱟ ᱠᱷᱚᱱ ᱜᱮ ᱯᱮᱭᱟ ᱛᱤᱨᱞᱟᱹᱭ ᱵᱟᱯᱞᱟ ᱠᱮᱫ ᱠᱚᱣᱟ᱾ ᱩᱱᱠᱩ ᱛᱤᱨᱞᱟᱹ ᱫᱚ 3 ᱥᱮᱨᱢᱟ ᱩᱢᱮᱨ ᱠᱷᱚᱱ ᱜᱮ ᱥᱮᱵᱟ ᱟᱥᱨᱚᱢ ᱨᱮᱠᱚ ᱛᱟᱦᱮᱸ ᱠᱟᱱᱟ ᱟᱨ ᱚᱸᱰᱮ ᱜᱮᱠᱚ ᱚᱞᱚᱜ ᱯᱟᱲᱦᱟᱜ ᱠᱟᱱ ᱛᱟᱦᱮᱸᱫ᱾ ᱛᱟᱦᱮᱸ ᱛᱟᱦᱮᱸ ᱛᱮ ᱚᱸᱰᱮ ᱜᱮᱠᱚ ᱦᱟᱨᱟ ᱡᱩᱣᱟᱹᱱ ᱮᱱ ᱠᱷᱟᱱ ᱥᱤᱵᱨᱟᱡᱽ ᱥᱤᱝ ᱪᱳᱣᱦᱟᱱ ᱫᱚ ᱩᱱᱠᱩᱭ ᱵᱟᱯᱞᱟ ᱠᱟᱫ ᱠᱚᱣᱟ᱾ ᱪᱮᱫᱟᱜ ᱥᱮ ᱩᱱᱠᱩ ᱛᱤᱨᱞᱟᱹ ᱨᱮᱱ ᱟᱭᱳ ᱵᱟᱵᱟ ᱵᱟᱹᱱᱩᱜ ᱠᱚ ᱨᱮᱦᱚᱸ CM ᱜᱮ ᱟᱭᱳ ᱵᱟᱵᱟ ᱞᱮᱠᱟᱛᱮᱭ ᱛᱤᱸᱜᱩ ᱞᱮᱱᱟ᱾ ᱥᱤᱵᱨᱟᱡᱽ ᱥᱤᱝ ᱪᱳᱣᱦᱟᱱ ᱱᱚᱣᱟ ᱠᱟᱛᱷᱟ ᱦᱚᱸᱭ ᱞᱟᱹᱭ ᱟᱠᱟᱫᱟ, ᱟᱡ ᱚᱠᱟ ᱚᱠᱛᱚ ᱥᱚᱝᱥᱚᱫ ᱨᱮ ᱛᱟᱦᱮᱸ ᱠᱟᱱ ᱩᱱ ᱚᱠᱛᱚ ᱨᱮᱜᱮ ᱩᱱᱠᱩᱣᱟᱜ ᱟᱺᱜᱤᱵᱷᱟᱨ ᱫᱚᱭ ᱜᱚᱜ ᱞᱮᱫ ᱛᱟᱦᱮᱸᱫ ᱟᱨ ᱩᱱᱠᱩᱭ ᱵᱟᱯᱞᱟ ᱠᱟᱜ ᱠᱚᱛᱮ ᱟᱭᱟᱜ ᱵᱚᱦᱚᱜ ᱨᱮᱭᱟᱜ ᱥᱟᱱᱟᱢ ᱵᱚᱡᱷᱟ ᱫᱚ ᱚᱛ ᱨᱮ ᱧᱩᱨ ᱮᱱ ᱞᱮᱠᱟᱭ ᱵᱩᱡᱷᱟᱹᱣ ᱠᱮᱫᱼᱟ᱾ ᱩᱱᱠᱩ ᱛᱤᱨᱞᱟᱹ ᱵᱟᱯᱞᱟ ᱠᱟᱛᱮ ᱵᱤᱫᱟᱹᱭ ᱛᱟᱭᱚᱢ ᱢᱩᱠᱷᱭᱚᱢᱚᱱᱛᱨᱤ ᱥᱤᱵᱨᱟᱡᱽ ᱥᱤᱝ ᱪᱳᱣᱦᱟᱱ ᱮ ᱞᱟᱹᱭ ᱟᱠᱟᱫᱟ, ᱵᱟᱵᱟ ᱞᱮᱠᱟᱛᱮ ᱛᱟᱦᱮᱸ ᱠᱟᱛᱮ ᱯᱮᱭᱟ ᱛᱤᱨᱞᱟᱹᱧ ᱵᱟᱯᱞᱟ ᱠᱟᱫ ᱠᱚᱣᱟ, ᱚᱱᱟᱛᱮ ᱟᱹᱰᱤ ᱜᱚᱨᱚᱵᱮ ᱟᱴᱠᱟᱨᱮᱫ ᱠᱟᱱᱟ᱾ ᱟᱨ ᱮ ᱞᱟᱹᱭ ᱟᱠᱟᱫᱟ, ᱩᱱᱠᱩ ᱛᱤᱨᱞᱟᱹ ᱦᱟᱜ ᱜᱷᱟᱨᱚᱸᱡᱽ ᱡᱟᱛᱮ ᱱᱟᱯᱟᱭ ᱛᱮᱜᱮ ᱪᱟᱞᱟᱜ ᱢᱟ᱾ ᱵᱤᱭᱩᱨᱳ ᱨᱤᱯᱳᱨᱴ, ᱴᱨᱟᱭᱤᱵᱽ TV᱾ Rajasthan ᱨᱮᱱᱟᱜ ᱯᱳᱠᱷᱨᱟᱱ ᱠᱷᱚᱱ ᱫᱤᱞᱞᱤ ᱠᱨᱟᱭᱤᱢ ᱵᱨᱟᱧᱪ ᱢᱤᱫᱴᱟᱝ ᱯᱟᱠᱤᱥᱛᱟᱱᱤ ᱡᱟᱥᱩᱥ ᱠᱚ ᱮᱨᱮᱥᱴ ᱟᱠᱟᱫᱮᱭᱟ᱾ ᱩᱱᱤ ᱴᱷᱮᱱ ᱠᱷᱚᱱ ᱤᱱᱰᱤᱭᱟᱱ ᱯᱷᱟᱹᱫ ᱠᱚᱣᱟᱜ ᱠᱤᱪᱷᱤ ᱞᱟᱹᱠᱛᱤᱭᱟᱱ ᱰᱚᱠᱩᱢᱮᱱᱴ, ᱚᱱᱟ ᱰᱚᱠᱩᱢᱮᱱᱴᱥ ᱠᱚ ᱩᱱᱤ ᱯᱟᱠᱤᱥᱛᱟᱱ ᱵᱷᱮᱡᱟ ᱨᱮᱱᱟᱜ ᱛᱟᱠ ᱨᱮ ᱛᱟᱦᱮᱸ ᱠᱟᱱᱟᱭ᱾ ᱩᱱᱤ ᱡᱟᱥᱩᱥᱟᱜ ᱧᱩᱛᱩᱢ ᱫᱚ ᱦᱟᱵᱤᱵᱩᱨ ᱨᱚᱦᱢᱟᱱ᱾ ᱡᱷᱟᱲᱠᱷᱚᱸᱰ ᱠᱳᱰᱟᱨᱢᱟ ᱨᱮ ᱢᱤᱫ ᱥᱚᱨᱠᱟᱨᱤ ᱥᱠᱩᱞ ᱨᱮ ᱵᱮᱟᱭᱤᱱᱤ ᱞᱮᱠᱟᱛᱮ ᱯᱟᱹᱣᱨᱟᱹ ᱠᱚ ᱵᱮᱱᱟᱣᱮᱫ ᱠᱟᱱ ᱛᱟᱦᱮᱸᱱ᱾ ᱟᱵᱜᱟᱨᱤ ᱵᱤᱵᱷᱟᱜᱽ ᱟᱨ ᱯᱩᱞᱤᱥ ᱚᱸᱰᱮ ᱨᱮᱰ ᱠᱟᱛᱮ ᱵᱮᱟᱭᱤᱱᱤ ᱯᱟᱹᱣᱨᱟᱹ ᱠᱚ ᱡᱚᱵᱛ ᱟᱠᱟᱫᱟ᱾ ᱞᱚᱠᱰᱟᱣᱩᱱ ᱠᱷᱟᱹᱛᱤᱨ ᱚᱱᱟ ᱥᱠᱩᱞ ᱵᱚᱱᱫ ᱜᱮ ᱛᱟᱦᱮᱸ ᱠᱟᱱᱟ ᱟᱨ ᱚᱱᱟ ᱨᱮᱱᱟᱜ ᱜᱮ ᱥᱩᱡᱳᱜᱽ ᱠᱚ ᱦᱟᱛᱟᱣ ᱟᱠᱟᱫᱟ ᱠᱤᱪᱷᱤ ᱦᱚᱲ᱾ ᱢᱚᱫᱽᱫᱷᱚ ᱯᱨᱚᱫᱮᱥ ᱵᱤᱫᱤᱥᱟ ᱨᱮᱭᱟᱜ ᱢᱤᱫᱴᱟᱝ ᱠᱩᱧ ᱨᱮ 15 ᱜᱚᱴᱟᱝ ᱦᱚᱲ ᱠᱚ ᱧᱩᱨ ᱠᱟᱛᱮ ᱠᱚ ᱜᱚᱡ ᱜᱩᱨ ᱟᱠᱟᱱᱟ᱾ ᱩᱱᱠᱩ ᱩᱫᱽᱫᱷᱟᱹᱨ ᱠᱚ ᱞᱟᱹᱜᱤᱫ ᱛᱮ ᱵᱷᱳᱯᱟᱞ ᱠᱷᱚᱱ SDRF team ᱠᱚ ᱥᱮᱴᱮᱨ ᱟᱠᱟᱱᱟ᱾ ᱠᱟᱞᱮᱠᱴᱚᱨ ᱟᱨ SP ᱥᱮᱴᱮᱨ ᱠᱟᱛᱮ ᱩᱫᱽᱫᱷᱟᱹᱨ ᱠᱟᱹᱢᱤ ᱠᱚ ᱮᱛᱚᱦᱚᱵ ᱟᱠᱟᱫᱟ᱾ ᱱᱚᱣᱟ ᱠᱷᱚᱵᱚᱨ ᱢᱚᱫᱽᱫᱷᱚ ᱯᱨᱚᱫᱮᱥ ᱨᱮᱱ CM Shivraj ᱥᱤᱝ ᱪꯧᱦᱟᱱ ᱟᱡᱟᱜ ᱴᱩᱭᱴᱟᱨ ᱛᱟᱞᱟᱛᱮᱭ ᱥᱚᱫᱚᱨ ᱟᱠᱟᱫᱟ᱾ ᱩᱲᱤᱥᱥᱟ ᱨᱮᱱᱟᱜ ᱢᱚᱭᱩᱨᱵᱷᱚᱸᱡᱽ ᱨᱮ 18 ᱜᱚᱴᱟᱝ ᱵᱤᱨ ᱦᱟᱹᱛᱤ ᱵᱤᱨ ᱠᱷᱚᱱ ᱡᱚᱢᱟᱜ ᱯᱟᱱᱛᱮ ᱞᱟᱹᱜᱤᱫ ᱠᱟᱨᱱᱟᱡᱤᱭᱟ ᱨᱮᱱᱟᱜ ᱟᱹᱛᱩ ᱴᱚᱴᱷᱟ ᱨᱮᱠᱚ ᱵᱚᱞᱚ ᱟᱠᱟᱱᱟ ᱟᱨ ᱦᱚᱲᱟᱜ ᱚᱲᱟᱜ ᱠᱚ ᱨᱟᱹᱯᱩᱫ ᱮᱫᱟ᱾ ᱠᱤᱪᱷᱩ ᱫᱤᱱ ᱢᱟᱲᱟᱝ ᱠᱷᱚᱱ ᱜᱮ ᱩᱱᱠᱩ ᱦᱟᱹᱛᱤ ᱫᱚ ᱟᱹᱛᱩ ᱨᱮᱠᱚ ᱵᱚᱞᱚ ᱟᱠᱟᱱᱟ᱾ ᱚᱸᱰᱮ ᱦᱚᱲ ᱠᱚ ᱟᱹᱰᱤ ᱵᱚᱛᱚᱨ ᱨᱮ ᱢᱮᱱᱟᱜ ᱠᱚᱣᱟ᱾ ᱵᱤᱨ ᱵᱤᱵᱷᱟᱜᱽ ᱠᱚ ᱱᱤᱛ ᱫᱷᱟᱹᱵᱤᱡ ᱩᱱᱠᱩ ᱦᱟᱹᱛᱤ ᱵᱤᱨ ᱥᱮᱱ ᱞᱟᱜᱟ ᱨᱮᱱᱟᱜ ᱵᱟᱠᱚ ᱠᱩᱨᱩᱢᱩᱴᱩᱭᱮᱫᱟ᱾ ᱱᱤᱛ ᱫᱷᱟᱹᱵᱤᱡ ᱛᱮᱱᱟᱜ ᱠᱷᱚᱵᱚᱨ ᱠᱚᱫᱚ ᱱᱚᱰᱮ ᱦᱟᱹᱵᱤᱡ ᱜᱮ᱾ ᱴᱨᱟᱭᱤᱵᱽ ᱴᱤᱵᱷᱤ ᱨᱮᱱᱟᱜ ᱮᱴᱟᱜ ᱠᱟᱹᱢᱤ ᱦᱚᱨᱟ ᱧᱮᱞ ᱞᱟᱹᱜᱤᱫ ᱛᱮ ᱧᱮᱞ ᱟᱠᱟ ᱛᱟᱦᱮᱱ ᱯᱮ ᱴᱨᱟᱭᱤᱵᱽ ᱴᱤᱵᱷᱤ᱾ ᱡᱚᱦᱟᱨ᱾